ᱛᱮᱦᱮᱧ ᱫᱚ ᱟᱵᱚ ᱵᱟᱦᱟ ᱵᱚᱸᱜᱟ ᱨᱮᱱᱟᱜ ᱫᱟᱢᱟᱱ ᱫᱟᱢᱟᱱ ᱵᱚᱸᱜᱟ ᱵᱩᱨᱩ ᱠᱚᱨᱮᱱᱟᱜ ᱠᱩᱠᱞᱤ ᱟᱨ ᱚᱱᱟ ᱠᱚᱨᱮᱱᱟᱜ ᱛᱮᱞᱟ ᱠᱚᱵᱚᱱ ᱥᱮᱬᱟᱭᱟ᱾ ᱫᱮᱞᱟ ᱛᱚᱵᱮ ᱚᱱᱟ ᱠᱚᱜᱮ ᱵᱚᱱ ᱟᱸᱡᱚᱢ ᱥᱮᱬᱟ ᱞᱮᱜᱮ᱾ ᱡᱟᱦᱮᱨ ᱨᱮᱫᱚ ᱚᱠᱚᱭ ᱵᱚᱸᱜᱟᱭᱟ? ᱡᱟᱦᱮᱨ ᱨᱮᱫᱚ ᱚᱠᱚᱭ ᱵᱚᱸᱜᱟᱭᱟ? ᱱᱟᱭᱠᱮ, ᱢᱟᱹᱡᱷᱤ, ᱜᱚᱰᱮᱛ, ᱡᱚᱜᱽ ᱢᱟᱹᱡᱷᱤ᱾ ᱛᱮᱞᱟ, ᱱᱟᱭᱠᱮ᱾ ᱫᱚᱥᱟᱨ ᱠᱩᱠᱞᱤ, ᱥᱟᱱᱛᱟᱲ ᱟᱹᱛᱩ ᱨᱤᱱ ᱜᱟᱹᱞᱤᱢ ᱫᱚ ᱚᱠᱚᱭ? ᱥᱟᱱᱛᱟᱲ ᱟᱹᱛᱩ ᱨᱤᱱ ᱜᱟᱹᱞᱤᱢ ᱫᱚ ᱚᱠᱚᱭ? ᱡᱚᱜᱽ ᱢᱟᱹᱡᱷᱤ, ᱯᱟᱨᱟᱱᱤᱠ, ᱢᱟᱹᱡᱷᱤ, ᱜᱚᱰᱮᱛ᱾ ᱛᱮᱞᱟ, ᱢᱟᱹᱡᱷᱤ᱾ ᱛᱮᱥᱟᱨ ᱠᱩᱠᱞᱤ, ᱠᱩᱰᱟᱹᱢ ᱱᱟᱭᱠᱮ ᱫᱚ ᱪᱤᱞᱤ ᱵᱚᱸᱜᱟᱭ ᱵᱚᱸᱜᱟᱣᱟᱭᱟ? ᱠᱩᱰᱟᱹᱢ ᱱᱟᱭᱠᱮ ᱫᱚ ᱪᱤᱞᱤ ᱵᱚᱸᱜᱟᱭ ᱵᱚᱸᱜᱟᱣᱟᱭᱟ? ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱮ ᱥᱤᱢᱟᱹ ᱥᱟᱲᱮ? ᱛᱮᱞᱟ, ᱥᱤᱢᱟᱹ ᱥᱟᱲᱮ᱾ ᱯᱩᱱ ᱟᱱᱟᱜ ᱠᱩᱠᱞᱤ, ᱡᱟᱦᱮᱨ ᱨᱮ ᱵᱚᱸᱜᱟ ᱠᱚ ᱨᱩᱢ ᱞᱮᱱᱠᱷᱟᱱ ᱵᱟᱹᱨᱥᱤ ᱦᱟᱯᱟ ᱫᱚ ᱚᱠᱚᱭᱮ ᱥᱟᱵᱟ? ᱡᱟᱦᱮᱨ ᱨᱮ ᱵᱚᱸᱜᱟ ᱠᱚ ᱨᱩᱢ ᱞᱮᱱᱠᱷᱟᱱ ᱵᱟᱹᱨᱥᱤ ᱦᱟᱯᱟ ᱫᱚ ᱚᱠᱚᱭᱮ ᱥᱟᱵᱟ? ᱫᱷᱚᱨᱚᱢ ᱜᱚᱸᱥᱟᱭ, ᱢᱚᱬᱮ ᱠᱚ ᱛᱩᱨᱩᱭ ᱠᱚ, ᱢᱟᱨᱟᱝ ᱵᱩᱨᱩ, ᱡᱟᱦᱮᱨ ᱟᱭᱳ᱾ ᱛᱮᱞᱟ, ᱢᱚᱬᱮ ᱠᱚ ᱛᱩᱨᱩᱭ ᱠᱚ᱾ ᱢᱚᱬᱮ ᱟᱱᱟᱜ ᱠᱩᱠᱞᱤ, ᱡᱟᱦᱮᱨ ᱛᱷᱟᱱ ᱨᱮ ᱦᱟᱥᱟ ᱨᱤᱱ ᱦᱟᱹᱛᱤ ᱫᱚ ᱚᱠᱟ ᱫᱷᱟᱨᱮ ᱠᱚ ᱫᱚᱦᱚ ᱠᱚᱣᱟ? ᱡᱟᱦᱮᱨ ᱛᱷᱟᱱ ᱨᱮ ᱦᱟᱥᱟ ᱨᱤᱱ ᱦᱟᱹᱛᱤ ᱫᱚ ᱚᱠᱟ ᱫᱷᱟᱨᱮ ᱠᱚ ᱫᱚᱦᱚ ᱠᱚᱣᱟ? ᱩᱛᱛᱚᱨ, ᱫᱚᱠᱠᱷᱤᱱ, ᱯᱩᱨᱵᱚ, ᱯᱚᱥᱪᱤᱢ᱾ ᱛᱮᱞᱟ, ᱩᱛᱛᱚᱨ᱾ ᱛᱩᱨᱩᱭ ᱟᱱᱟᱜ ᱠᱩᱠᱞᱤ, ᱡᱟᱦᱮᱨ ᱮᱨᱟ ᱨᱤᱱ ᱫᱟᱲᱮ ᱫᱚ ᱪᱤᱞᱤ? ᱡᱟᱦᱮᱨ ᱮᱨᱟ ᱨᱤᱱ ᱫᱟᱲᱮ ᱫᱚ ᱪᱤᱞᱤ? ᱯᱩᱸᱰ ᱥᱟᱺᱰᱤ, ᱟᱨᱟᱜ ᱥᱟᱺᱰᱤ, ᱦᱮᱲᱟᱜ ᱠᱟᱞᱚᱴ, ᱦᱮᱸᱫᱮ ᱠᱟᱞᱚᱴ᱾ ᱛᱮᱞᱟ, ᱦᱮᱲᱟᱜ ᱠᱟᱞᱚᱴ᱾ ᱮᱭᱟᱭ ᱟᱱᱟᱜ ᱠᱩᱠᱞᱤ, ᱪᱟᱹᱣᱨᱤᱭᱟᱹ ᱢᱮᱞᱟ ᱫᱚ ᱚᱠᱚᱭᱟᱜ? ᱪᱟᱹᱣᱨᱤᱭᱟᱹ ᱢᱮᱞᱟ ᱫᱚ ᱚᱠᱚᱭᱟᱜ? ᱥᱟᱱᱛᱟᱲᱟᱜ, ᱫᱤᱠᱩᱣᱟᱜ, ᱵᱚᱸᱜᱟᱣᱟᱜ ᱥᱮ ᱢᱟᱹᱡᱷᱤᱭᱟᱜ? ᱛᱮᱞᱟ, ᱵᱚᱸᱜᱟᱣᱟᱜ᱾ ᱤᱨᱟᱹᱞ ᱟᱱᱟᱜ ᱠᱩᱠᱞᱤ, ᱚᱠᱚᱭ ᱵᱚᱸᱜᱟᱣᱟᱜ ᱫᱚ ᱡᱟᱴᱟ ᱩᱵ ᱛᱟᱭ? ᱚᱠᱚᱭ ᱵᱚᱸᱜᱟᱣᱟᱜ ᱫᱚ ᱡᱟᱴᱟ ᱩᱵ ᱛᱟᱭ? ᱟᱵᱜᱮ ᱵᱚᱸᱜᱟ, ᱠᱤᱥᱟᱹᱬ ᱵᱚᱸᱜᱟ, ᱥᱤᱢᱟᱹ ᱵᱚᱸᱜᱟ, ᱠᱩᱰᱟᱹᱢ ᱵᱚᱸᱜᱟ᱾ ᱛᱮᱞᱟ, ᱠᱤᱥᱟᱹᱬ ᱵᱚᱸᱜᱟ᱾ ᱟᱨᱮ ᱟᱱᱟᱜ ᱠᱩᱠᱞᱤ, ᱱᱟᱭᱠᱮ ᱫᱚ ᱚᱠᱚᱭ ᱥᱤᱢᱟᱜ ᱦᱚᱴᱚᱜ ᱵᱟᱭ ᱛᱚᱯᱟᱜᱟ? ᱱᱟᱭᱠᱮ ᱫᱚ ᱚᱠᱚᱭ ᱥᱤᱢᱟᱜ ᱦᱚᱴᱚᱜ ᱵᱟᱭ ᱛᱚᱯᱟᱜᱟ? ᱯᱩᱸᱰ ᱥᱟᱺᱰᱤ, ᱟᱨᱟᱜ ᱥᱟᱺᱰᱤ, ᱦᱮᱲᱟᱜ ᱠᱟᱞᱚᱴ, ᱦᱮᱸᱫᱮ ᱠᱟᱞᱚᱴ᱾ ᱛᱮᱞᱟ, ᱦᱮᱲᱟᱜ ᱠᱟᱞᱚᱴ᱾ 10 ᱟᱱᱟᱜ ᱠᱩᱠᱞᱤ, ᱢᱮᱱᱫᱚ ᱢᱩᱪᱟᱹᱫ ᱠᱩᱠᱞᱤ, ᱠᱟᱲᱮ ᱫᱚ ᱛᱤᱥ ᱵᱚᱱ ᱚᱡᱚᱜᱟ? ᱠᱟᱲᱮ ᱫᱚ ᱛᱤᱥ ᱵᱚᱱ ᱚᱡᱚᱜᱟ? ᱵᱟᱯᱞᱟ ᱨᱮ, ᱵᱷᱟᱸᱰᱟᱱ ᱨᱮ, ᱠᱟᱨᱟᱢ ᱨᱮ, ᱢᱟᱜᱽ ᱨᱮ᱾ ᱛᱮᱞᱟ, ᱵᱷᱟᱸᱰᱟᱱ ᱨᱮ᱾